ᱵᱟᱨᱭᱟ ᱵᱷᱮᱲᱟ ᱜᱤᱧ ᱞᱟᱹᱭᱟ ᱩᱱᱠᱤᱱ ᱫᱚ᱾ ᱟᱹᱠᱤᱱᱟᱜ ᱠᱟᱛᱷᱟ ᱟᱹᱠᱤᱱ ᱠᱤᱱ ᱩᱫ ᱟᱠᱟᱫᱼᱟ, ᱛᱚ ᱵᱷᱮᱲᱟ ᱜᱮ ᱞᱟᱹᱭ ᱜᱟᱱᱚᱜᱼᱟ᱾ ᱵᱮ ᱟᱹᱠᱤᱱ ᱥᱚᱵ ᱥᱚᱢᱚᱭ ᱡᱮ ᱟᱹᱠᱤᱱ ᱜᱮ ᱱᱚᱣᱟ ᱠᱟᱛᱷᱟ ᱫᱚᱠᱤᱱ ᱯᱟᱨᱪᱟᱣ ᱞᱮᱫᱼᱟ ᱡᱮ ᱯᱩᱭᱞᱩ ᱨᱮ ᱥᱟᱱᱟᱢ ᱠᱚ ᱡᱚᱦᱟᱨ᱾ ᱱᱤᱛ ᱢᱤᱫ ᱟᱭᱢᱟ ᱢᱟᱨᱟᱝ ᱱᱤᱭᱩᱡᱽ ᱦᱤᱡᱩᱜ ᱠᱟᱱᱟ, ᱡᱟᱦᱟᱸ ᱫᱚ ᱳᱭᱮᱥᱴ ᱵᱮᱝᱜᱚᱞ ᱯᱚᱥᱪᱤᱢ ᱢᱮᱫᱽᱱᱟᱯᱩᱨ ᱱᱟᱨᱟᱭᱚᱱᱜᱚᱲ ᱨᱮ ᱯᱟᱨᱜᱟᱱᱟ ᱵᱟᱵᱟ ᱛᱟᱠᱚ ᱢᱤᱫ ᱫᱩᱯᱲᱩᱵ ᱠᱚ ᱫᱚᱦᱚ ᱞᱮᱫᱟ, ᱪᱮᱫᱟᱜ ᱥᱮ 29 ᱥᱮᱯᱴᱮᱢᱵᱚᱨ ᱠᱳᱞᱠᱟᱛᱟ ᱨᱮ ᱢᱤᱫ ᱟᱭᱢᱟ ᱢᱟᱨᱟᱝ ᱡᱚᱢᱮᱞᱟᱭ ᱠᱚ ᱫᱚᱦᱚ ᱟᱠᱟᱫᱟ᱾ ᱟᱨ ᱚᱱᱟᱨᱮ ᱟᱭᱢᱟ ᱜᱟᱱ ᱫᱟᱹᱵᱤ ᱠᱚᱠᱚ ᱫᱚᱦᱚ ᱟᱠᱟᱫᱟ᱾ ᱫᱟᱹᱵᱤ ᱠᱚᱫᱚ ᱱᱚᱝᱠᱟᱱᱟᱜ ᱦᱩᱭᱩᱜ ᱠᱟᱱᱟ, ᱡᱮᱢᱚᱱ ᱫᱚ ᱥᱠᱩᱞ ᱠᱚᱨᱮ ᱥᱟᱱᱛᱟᱞᱤ ᱢᱟᱫᱽᱫᱷᱚᱢ ᱛᱮ ᱥᱮᱪᱮᱫ ᱵᱮᱵᱚᱥᱛᱷᱟ ᱦᱩᱭᱩᱜ ᱢᱟ, ᱯᱷᱮᱠ ST certificate ᱵᱟᱹᱛᱤᱞᱚᱜ ᱢᱟ, ᱚᱱᱟ ᱥᱟᱶᱛᱮ ᱡᱟᱦᱮᱨ ᱜᱟᱲ ᱠᱚᱨᱮ ᱯᱟᱴᱴᱟ ᱠᱚ ᱧᱟᱢ ᱢᱟ, ᱚᱱᱟ ᱥᱟᱶᱛᱮ ᱫᱮᱣᱪᱟ ᱯᱟᱪᱟᱢᱤ ᱠᱚᱭᱞᱟ ᱠᱷᱚᱱᱤ ᱧᱩᱛᱩᱢ ᱛᱮ ᱡᱟᱦᱟᱸ ᱥᱟᱱᱛᱟᱲ ᱠᱚᱠᱚ ᱚᱪᱚᱜᱮᱫ ᱠᱚᱣᱟ, ᱚᱱᱟ ᱠᱚ ᱟᱞᱚ ᱦᱩᱭᱩᱜ ᱢᱟ ᱢᱮᱱᱛᱮ, ᱱᱚᱣᱟ ᱥᱟᱶᱛᱮ ᱟᱨᱚ ᱟᱭᱢᱟ ᱜᱟᱱ ᱫᱟᱹᱵᱤ ᱠᱚᱠᱚ ᱫᱚᱦᱚ ᱟᱠᱟᱫᱟ᱾ ᱛᱚ ᱱᱚᱣᱟ ᱠᱚ ᱤᱫᱤ ᱠᱟᱛᱮ ᱯᱟᱨᱜᱟᱱᱟ ᱵᱟᱵᱟ ᱛᱟᱠᱚ ᱪᱮᱫ ᱠᱚ ᱢᱮᱱᱫᱟ, ᱚᱱᱟᱴᱟᱜ ᱵᱚᱱ ᱵᱟᱲᱟᱭᱟ᱾ ᱚᱱᱟ ᱥᱟᱶᱛᱮ ᱨᱚᱵᱤᱱ ᱴᱩᱰᱩ ᱜᱚᱢᱠᱮ ᱛᱟᱹᱠᱤᱱ ᱟᱹᱠᱤᱱ ᱡᱟᱦᱟᱸ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱤᱱ ᱨᱮᱡᱤᱥᱴᱟᱨ ᱠᱮᱫᱟ, ᱛᱚ ᱚᱱᱟ ᱠᱚ ᱤᱫᱤ ᱠᱟᱛᱮ ᱦᱚᱸ ᱯᱟᱨᱜᱟᱱᱟ ᱵᱟᱵᱟ ᱛᱟᱠᱚ ᱠᱚ ᱢᱮᱱ ᱠᱮᱫᱟ᱾ ᱛᱚ ᱫᱮᱞᱟ ᱮᱱᱠᱷᱟᱱ ᱚᱱᱟ ᱵᱷᱤᱰᱤᱭᱳ ᱜᱮᱵᱚᱱ ᱧᱮᱞ ᱞᱮᱜᱮ᱾ ᱠᱷᱚᱲᱜᱚᱯᱩᱨ ᱛᱚᱞᱟᱴ ᱛᱟᱹᱨᱤ ᱨᱮ ᱥᱟᱱᱟᱢ ᱢᱩᱞᱩᱠ ᱯᱟᱨᱜᱟᱱᱟ ᱵᱟᱵᱟ ᱠᱚ ᱥᱟᱶᱛᱮ ᱥᱟᱯᱟᱵ ᱛᱤ ᱠᱚ ᱛᱮᱦᱮᱧ ᱱᱚᱰᱮ ᱫᱩᱲᱩᱵ ᱜᱚᱴᱟ ᱦᱩᱭᱱᱟ᱾ ᱫᱟᱨᱟᱭ ᱠᱟᱱ 23 ᱥᱮᱯᱴᱮᱢᱵᱚᱨ ᱤᱫᱤ ᱠᱟᱛᱮ ᱟᱵᱚᱣᱟᱜ ᱨᱟᱱᱤ ᱨᱟᱥᱢᱩᱱᱤ ᱨᱳᱰ ᱨᱮ ᱡᱟᱦᱟᱸ ᱡᱚᱢᱮᱞᱟᱭ ᱢᱮᱱᱟᱜᱼᱟ, ᱚᱱᱟ ᱡᱚᱢᱮᱞᱟᱭ ᱨᱮ ᱢᱟᱹᱡᱷᱤ ᱴᱚᱴᱷᱟ ᱠᱷᱚᱱᱟᱜ ᱢᱟᱹᱡᱷᱤ ᱵᱟᱵᱟ, ᱢᱟᱹᱡᱷᱤ ᱟᱭᱳ ᱥᱟᱶᱛᱮ ᱢᱟᱹᱡᱷᱤ ᱦᱚᱯᱚᱱ, ᱢᱟᱹᱡᱷᱤ ᱠᱤᱢᱤᱱ, ᱡᱟᱶᱟᱭ ᱠᱚᱲᱟ ᱠᱚ ᱥᱟᱱᱟᱢ ᱠᱚᱜᱮ ᱡᱟᱛᱮ 23 ᱥᱮᱯᱴᱮᱢᱵᱚᱨ ᱠᱚ ᱟᱵᱚᱣᱟᱜ ᱡᱚᱢᱮᱞᱟ ᱨᱮᱠᱚ ᱡᱚᱯᱲᱟᱣ ᱫᱟᱲᱮᱭᱟᱜ ᱢᱟ, ᱚᱱᱟ ᱠᱟᱛᱷᱟ ᱠᱚᱜᱮ ᱩᱴᱤ ᱩᱴᱤ ᱛᱮᱦᱮᱧ ᱫᱚ ᱞᱟᱹᱭ ᱯᱟᱥᱱᱟᱣ ᱦᱩᱭᱱᱟ᱾ ᱟᱫᱚ ᱵᱟᱨᱭᱟ ᱠᱟᱛᱷᱟ ᱦᱟᱸᱜ ᱱᱚᱰᱮ ᱛᱮᱦᱮᱧ ᱫᱚ ᱥᱤᱫᱽᱫᱷᱟᱱᱛᱚ ᱦᱟᱛᱟᱣ ᱦᱩᱭᱱᱟ᱾ 23 ᱥᱮᱯᱴᱮᱢᱵᱚᱨ ᱚᱸᱰᱮ ᱡᱚᱢᱮᱞᱟᱭ ᱨᱮ ᱢᱟᱱᱮ ᱥᱟᱸᱜᱮ ᱧᱚᱜ ᱜᱮ ᱥᱮᱴᱮᱨᱚᱜ ᱦᱩᱭᱩᱜᱼᱟ᱾ ᱚᱱᱟ ᱥᱟᱶᱛᱮ ᱟᱨ ᱢᱤᱫᱴᱟᱝ ᱠᱟᱛᱷᱟ ᱫᱚ ᱱᱟᱜ ᱜᱚᱴᱟ ᱟᱠᱟᱱ ᱜᱮᱭᱟ, ᱚᱱᱟ ᱫᱚ ᱵᱟᱝ ᱯᱟᱥᱱᱟᱣ ᱵᱷᱟᱹᱜᱤᱭᱟ, ᱛᱟᱣ ᱨᱮᱦᱚᱸᱧ ᱞᱟᱹᱭ ᱠᱟᱜ ᱠᱟᱱ ᱜᱮᱭᱟ᱾ ᱚᱱᱟ ᱫᱚ ᱱᱚᱣᱟ ᱠᱟᱱᱟ ᱡᱮ ᱢᱟᱱᱟᱜ ᱢᱟᱜ ᱦᱚᱸ ᱤᱱᱟᱹ ᱦᱤᱞᱳᱜ ᱫᱚ ᱪᱟᱞᱟᱜ ᱦᱩᱭᱩᱜᱼᱟ ᱦᱟᱸᱜ᱾ ᱦᱳᱭ᱾ ᱛᱤᱱ ᱨᱮᱪᱚ ᱱᱟᱜ ᱚᱱᱟ ᱫᱚ ᱵᱟᱝ ᱞᱟᱹᱭᱚᱜᱼᱟ, ᱫᱤᱱᱟᱹᱢ ᱵᱚᱱ ᱞᱟᱹᱭᱟ ᱦᱟᱸᱜ, ᱚᱱᱟ ᱫᱚ ᱦᱩᱭᱩᱜ ᱜᱮᱭᱟ ᱦᱟᱸᱜ᱾ ᱛᱚ ᱛᱮᱦᱮᱧ ᱤᱧ ᱱᱚᱜᱼᱚ ᱱᱟ ᱟᱵᱚᱣᱟᱜ ᱯᱨᱚᱪᱟᱨ ᱢᱟᱫᱽᱫᱷᱚᱢ ᱛᱮ ᱤᱧ ᱥᱟᱱᱟᱢ ᱫᱤᱥᱚᱢ ᱠᱚᱴᱷᱮᱱ ᱱᱚᱣᱟ ᱢᱤᱫᱴᱟᱝ ᱰᱚᱜᱚᱨ ᱥᱮ ᱵᱮᱣᱨᱟᱧ ᱥᱮᱴᱮᱨ ᱠᱟᱜᱼᱟ᱾ ᱛᱮᱦᱮᱧ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱟᱦᱟᱸ ᱫᱚ ᱟᱵᱚ ᱫᱚᱵᱚᱱ ᱵᱟᱲᱟᱭᱟ, ᱱᱚᱣᱟ ᱫᱚ ᱢᱤᱫᱴᱟᱝ ᱥᱟᱶᱛᱟ ᱨᱮᱱᱟᱜ ᱨᱤᱛᱤ ᱠᱟᱱᱟ ᱥᱮ ᱥᱤᱥᱴᱮᱢ ᱠᱟᱱ ᱛᱟᱵᱚᱱᱟ᱾ ᱱᱚᱣᱟ ᱫᱚ ᱢᱤᱫᱴᱮᱱ ᱥᱚᱝᱜᱚᱴᱷᱚᱱ ᱫᱚ ᱵᱟᱝ ᱠᱟᱱᱟ᱾ ᱟᱨ ᱚᱱᱟ ᱥᱚᱝᱜᱚᱴᱷᱚᱱ ᱜᱮ ᱛᱮᱦᱮᱧ ᱠᱤᱱ ᱪᱤᱠᱟᱹ ᱠᱮᱭᱟ, ᱵᱟᱨᱭᱟ ᱵᱷᱮᱲᱟ ᱜᱤᱧ ᱞᱟᱹᱭᱟ ᱩᱱᱠᱤᱱ ᱫᱚ᱾ ᱟᱹᱠᱤᱱᱟᱜ ᱠᱟᱛᱷᱟ ᱟᱹᱠᱤᱱ ᱠᱤᱱ ᱩᱫ ᱟᱠᱟᱫᱼᱟ, ᱛᱚ ᱵᱷᱮᱲᱟ ᱜᱮ ᱞᱟᱹᱭ ᱜᱟᱱᱚᱜᱼᱟ᱾ ᱵᱮᱵᱮᱜᱼᱟ ᱠᱤᱱ ᱥᱚᱵ ᱥᱚᱢᱚᱭ ᱜᱮ᱾ ᱡᱮ ᱟᱹᱠᱤᱱ ᱜᱮ ᱱᱚᱣᱟ ᱠᱟᱛᱷᱟ ᱫᱚᱠᱤᱱ ᱯᱟᱨᱪᱟᱣ ᱞᱮᱜᱼᱟ ᱡᱮ ᱱᱚᱣᱟ ᱫᱚ ᱥᱤᱥᱴᱮᱢ ᱠᱟᱱᱟ, ᱱᱚᱣᱟ ᱫᱚ ᱵᱟᱵᱚᱱ ᱨᱮᱡᱤᱥᱴᱨᱮᱥᱚᱱᱟ, ᱥᱤᱥᱴᱮᱢ ᱫᱚ ᱠᱳᱱᱳ ᱫᱤᱱ ᱨᱮᱡᱤᱥᱴᱨᱮᱥᱚᱱ ᱵᱟᱝ ᱦᱩᱭ ᱫᱟᱲᱮᱭᱟᱜᱼᱟ᱾ ᱟᱨ ᱚᱱᱟᱜᱮ ᱱᱤᱛᱚᱜ ᱫᱚ ᱨᱮᱡᱤᱥᱴᱨᱮᱥᱚᱱ ᱟᱠᱟᱫ ᱛᱮᱠᱤᱱ ᱱᱚᱣᱟ ᱟᱹᱨᱤ ᱠᱤᱱ ᱨᱟᱹᱯᱩᱫ ᱟᱠᱟᱫᱼᱟ᱾ ᱢᱟᱹᱡᱷᱤ ᱵᱟᱵᱟ ᱠᱚ, ᱡᱚᱜᱽ ᱢᱟᱹᱡᱷᱤ, ᱯᱟᱨᱟᱱᱤᱠ, ᱱᱟᱭᱠᱮ, ᱜᱚᱰᱮᱛ ᱵᱟᱵᱟ ᱠᱚ ᱡᱷᱚᱛᱚ ᱠᱤᱱ ᱚᱥᱚᱱᱢᱟᱱ ᱟᱠᱟᱫ ᱠᱚᱣᱟ᱾ ᱟᱫᱚ ᱚᱱᱟ ᱵᱟᱠᱷᱨᱟ ᱛᱮᱜᱮ ᱱᱟᱜ ᱢᱤᱫᱴᱮᱱ ᱠᱟᱹᱢᱤ ᱦᱚᱨᱟ ᱫᱚ ᱞᱮᱛᱟᱲᱚᱜ ᱠᱟᱱ ᱜᱮᱭᱟ᱾ ᱚᱱᱟ ᱠᱷᱟᱹᱛᱤᱨ ᱛᱤᱧ ᱞᱟᱹᱭ ᱫᱚᱦᱚ ᱠᱟᱫᱟ, ᱚᱱᱟ ᱫᱚ ᱫᱷᱤᱱᱟᱹᱝ ᱵᱚᱱ ᱵᱟᱲᱟᱭ ᱫᱟᱲᱮᱭᱟᱜᱼᱟ ᱛᱤᱱ ᱪᱚ ᱦᱟᱸᱜ ᱢᱤᱫᱴᱮᱱ ᱠᱟᱹᱢᱤ ᱦᱚᱨᱟ ᱫᱚ ᱥᱟᱵ ᱟᱠᱟᱱ ᱜᱮᱭᱟ᱾ ᱟᱨ ᱱᱚᱣᱟ ᱨᱮᱱᱟᱜ ᱯᱨᱚᱛᱤᱵᱟᱫ ᱞᱮᱠᱟᱛᱮ ᱫᱮᱞᱟ ᱵᱚᱱ ᱥᱟᱱᱟᱢ ᱠᱚ ᱟᱵᱚ ᱫᱚ ᱨᱟᱱᱤ ᱨᱟᱥᱢᱩᱱᱤ ᱨᱳᱰ ᱥᱚᱦᱚᱨ ᱥᱮᱴᱮᱨ ᱠᱟᱛᱮ ᱡᱮᱜᱮᱛ ᱡᱟᱠᱟᱛ ᱯᱟᱨᱜᱟᱱᱟ ᱢᱚᱦᱚᱞ ᱟᱜ ᱫᱟᱲᱮ ᱵᱚᱱ ᱠᱮᱴᱮᱡᱟ ᱟᱨ ᱥᱚᱨᱠᱟᱨ ᱟᱵᱚᱣᱟᱜ ᱡᱟᱦᱟᱸ ᱫᱟᱹᱵᱤ ᱫᱟᱣᱟ ᱠᱚ ᱢᱮᱱᱟᱜᱼᱟ, ᱚᱱᱟ ᱮᱢ ᱛᱮᱵᱚᱱ ᱵᱚᱲᱦᱮᱭᱟ᱾ ᱛᱮᱦᱮᱧ ᱟᱯᱮ ᱡᱟᱦᱟᱸ ᱥᱟᱱᱛᱟᱲᱤ ᱢᱤᱰᱤᱭᱟᱢ ᱛᱮ ᱜᱤᱫᱽᱨᱟᱹ ᱠᱚ ᱚᱞᱚᱜ ᱯᱟᱲᱦᱟᱜ ᱠᱟᱱ ᱛᱟᱵᱚᱱᱟ, ᱟᱵᱚᱨᱮᱱ ᱜᱤᱫᱽᱨᱟᱹ ᱠᱚ, ᱱᱩᱠᱩ ᱪᱮᱫ ᱞᱮᱠᱟ ᱟᱸᱡᱷᱟᱴ ᱨᱮᱠᱚ ᱯᱟᱲᱟᱣ ᱠᱟᱱᱟ, ᱡᱟᱦᱟᱸᱭ ᱜᱟᱨᱰᱤᱭᱟᱱ ᱠᱚ ᱢᱮᱱᱟᱜ ᱯᱮ, ᱱᱤᱥᱪᱚᱭ ᱯᱮ ᱟᱭᱩᱢᱟᱹᱱᱮᱫ ᱜᱮᱭᱟ᱾ ᱜᱟᱨᱰᱤᱭᱟᱱ ᱥᱟᱶᱛᱮ ᱯᱟᱹᱴᱷᱩᱣᱟᱹ ᱠᱚ ᱥᱟᱱᱟᱢ ᱠᱚᱜᱮᱧ ᱱᱮᱦᱚᱨ ᱟᱵᱚᱱᱟ, ᱟᱵᱚ ᱦᱚᱸ ᱱᱚᱣᱟ ᱞᱟᱹᱲᱦᱟᱹᱭ ᱨᱮ ᱵᱚᱱ ᱥᱮᱞᱮᱫᱚᱜ ᱢᱟ, ᱡᱚᱢᱮᱞᱟᱭ ᱨᱮᱵᱚᱱ ᱥᱮᱞᱮᱫᱚᱜ ᱢᱟ᱾ ᱱᱤᱛᱚᱜ ᱠᱞᱟᱥ 9 ᱠᱷᱚᱱᱟᱜ 10 ᱡᱟᱦᱟᱸᱭ ᱠᱚ ᱨᱟᱠᱟᱵ ᱟᱠᱟᱱᱟ ᱵᱟ 9 ᱨᱮ ᱡᱟᱦᱟᱸᱭ ᱠᱚ ᱨᱮᱡᱤᱥᱴᱨᱮᱥᱚᱱ ᱦᱩᱭᱩᱜ ᱠᱟᱱ ᱛᱟᱠᱚᱣᱟ, ᱡᱟᱦᱟᱸ ᱯᱷᱟᱥᱴ ᱞᱮᱝᱜᱩᱭᱮᱡᱽ ᱞᱮᱠᱟᱛᱮ ᱨᱮᱡᱤᱥᱴᱨᱮᱥᱚᱱ ᱵᱟᱝ ᱜᱟᱱᱚᱜ ᱠᱟᱱᱟ, ᱱᱚᱣᱟ ᱫᱚ ᱟᱹᱰᱤ ᱟᱱᱟᱴ ᱠᱟᱱᱟ ᱥᱮ ᱟᱹᱰᱤ ᱟᱸᱡᱷᱟᱴ ᱠᱟᱱᱟ᱾ ᱛᱚ ᱱᱚᱜᱼᱚ ᱱᱟ ᱫᱟᱹᱵᱤ ᱦᱚᱸ ᱡᱩᱫᱤ ᱟᱵᱚᱣᱟᱜ ᱯᱨᱤᱛᱷᱚᱠ ᱵᱳᱨᱰ ᱛᱟᱦᱮᱸ ᱠᱚᱜᱼᱟ, ᱛᱟᱦᱚᱞᱮ ᱱᱤᱥᱪᱤᱛ ᱱᱚᱝᱠᱟᱱᱟᱜ ᱥᱚᱢᱚᱥᱥᱟ ᱫᱚ ᱵᱟᱝ ᱛᱮᱭᱟᱨ ᱠᱚᱜᱼᱟ᱾ ᱟᱨ ᱥᱚᱨᱠᱟᱨ ᱴᱷᱮᱱ ᱱᱚᱣᱟ ᱵᱮᱜᱚᱨ ᱦᱚᱸᱵᱚᱱ ᱤᱫᱤᱭᱟ ᱡᱮ ᱟᱞᱮ ᱫᱚ ᱯᱨᱤᱛᱷᱚᱠ ᱵᱳᱨᱰ ᱮᱢ ᱠᱟᱜ ᱛᱟᱞᱮ ᱢᱮ, ᱤᱱᱟᱹᱠᱷᱟᱱ first language, second language, third language, ᱱᱚᱜᱼᱚ ᱱᱚᱣᱟ ᱯᱨᱚᱥᱱᱚ ᱵᱟᱝ ᱛᱟᱦᱮᱱᱟ᱾ ᱟᱵᱚᱨᱮᱱ ᱜᱤᱫᱽᱨᱟᱹ ᱥᱚᱵ ᱥᱚᱢᱚᱭ ᱡᱮᱱᱚ ᱯᱷᱟᱥᱴ ᱞᱮᱝᱜᱩᱭᱮᱡᱽ ᱫᱚ ᱥᱟᱱᱛᱟᱞᱤ ᱦᱩᱭᱩᱜ ᱛᱟᱠᱚᱣᱟ᱾ ᱮᱵᱚᱝ ᱮᱰᱩᱠᱮᱥᱚᱱ ᱤᱫᱤ ᱠᱟᱛᱮ ᱡᱟᱦᱟᱸ ᱥᱚᱢᱚᱥᱥᱟ, ᱛᱮᱦᱮᱧ ᱵᱟᱝᱞᱟ, ᱫᱤᱠᱩ ᱠᱚᱠᱚ ᱢᱟᱥᱴᱟᱨ ᱠᱟᱛᱮ ᱠᱚ ᱦᱮᱡ ᱟᱠᱟᱱᱟ ᱥᱟᱱᱛᱟᱞᱤ ᱢᱤᱰᱤᱭᱟᱢ ᱨᱮ, ᱛᱟᱦᱞᱮ ᱩᱱᱠᱩ ᱫᱚ ᱟᱵᱚᱨᱮᱱ ᱜᱤᱫᱽᱨᱟᱹ ᱪᱮᱫ ᱠᱚ ᱯᱟᱲᱦᱟᱣ ᱠᱚᱣᱟ? ᱵᱟᱝ ᱫᱚ ᱡᱟᱦᱮᱨ ᱵᱚᱸᱜᱟᱜ ᱮ ᱵᱟᱲᱟᱭ, ᱵᱟᱝ ᱫᱚ ᱥᱚᱦᱨᱟᱭ ᱨᱮᱱᱟᱜ ᱥᱮᱨᱮᱧᱮ ᱵᱟᱲᱟᱭ, ᱥᱮ ᱡᱟᱦᱟᱱᱟᱜ ᱮ ᱵᱟᱲᱟᱭᱟ, ᱩᱱᱤ ᱫᱚ ᱟᱵᱚ ᱥᱟᱱᱛᱟᱲᱤ ᱢᱤᱰᱤᱭᱟᱢ ᱜᱤᱫᱽᱨᱟᱹ ᱫᱚ ᱪᱮᱫ ᱟᱹᱠᱤᱞ ᱜᱮᱭᱟᱱ ᱮ ᱮᱢᱟ ᱵᱚᱱᱟ? ᱛᱚ ᱟᱵᱚᱣᱟᱜ ᱵᱳᱨᱰ ᱛᱟᱦᱮᱸ ᱞᱮᱱᱠᱷᱟᱱ ᱚᱱᱟ ᱫᱚ ᱯᱨᱤᱛᱷᱚᱠ ᱵᱷᱟᱵᱛᱮ ᱟᱵᱚ ᱞᱮᱠᱟᱛᱮ ᱡᱟᱡᱽᱢᱮᱱᱴ ᱠᱟᱛᱮ ᱚᱱᱟ ᱫᱚᱵᱚᱱ ᱮᱯᱚᱭᱮᱱᱴᱢᱮᱱᱴ ᱠᱚ ᱧᱟᱢ ᱠᱮᱭᱟ᱾ ᱚᱠᱚᱭ ᱜᱤᱫᱽᱨᱟᱹᱭ ᱮᱞᱤᱡᱤᱵᱮᱞ ᱠᱚᱜᱼᱟᱭ ᱩᱱᱤ ᱜᱮᱵᱚᱱ ᱮᱢᱟᱭ ᱠᱮᱭᱟ᱾ ᱢᱮᱱᱠᱷᱟᱱ ᱱᱚᱣᱟ ᱫᱚ ᱵᱟᱝ ᱠᱷᱟᱹᱛᱤᱨ ᱜᱮ ᱟᱵᱚ ᱛᱮᱦᱮᱧ ᱚᱱᱟ 100 ᱯᱚᱭᱮᱱᱴ ᱨᱳᱞ ᱥᱴᱟᱨ ᱠᱚ ᱯᱷᱚᱞᱳ ᱠᱟᱛᱮ ᱠᱚ ᱮᱢ ᱟᱠᱟᱫ ᱠᱚᱣᱟ ᱵᱟ ᱦᱮᱡ ᱟᱠᱟᱱᱟ ᱠᱚ᱾ ᱛᱚ ᱚᱱᱟ ᱠᱷᱟᱹᱛᱤᱨ ᱜᱮ ᱟᱵᱚ ᱵᱚᱱ ᱠᱷᱚᱡᱚᱜ ᱠᱟᱱᱟ ᱱᱤᱛᱚᱜ ᱡᱮ ᱯᱨᱤᱛᱷᱚᱠ ᱥᱟᱶᱛᱟᱞᱤ ᱵᱳᱨᱰ, ᱮᱰᱩᱠᱮᱥᱚᱱ ᱵᱳᱨᱰ, ᱚᱱᱟ ᱫᱚᱵᱚᱱ ᱠᱷᱚᱡᱚᱜ ᱠᱟᱱᱟ᱾ ᱚᱱᱟ ᱠᱷᱟᱹᱛᱤᱨ ᱛᱮ ᱯᱟᱹᱴᱷᱩᱣᱟᱹ ᱜᱤᱫᱽᱨᱟᱹ ᱠᱚ ᱥᱟᱶᱛᱮ ᱜᱟᱨᱰᱤᱭᱟᱱ ᱠᱚ ᱡᱟᱦᱟᱸᱭ ᱢᱮᱱᱟᱜ ᱵᱚᱱᱟ, ᱟᱯᱮ ᱨᱮᱱ ᱜᱤᱫᱽᱨᱟᱹ ᱵᱟᱧᱪᱟᱣ ᱫᱚᱦᱚ ᱠᱷᱟᱹᱛᱤᱨ ᱛᱮ, ᱵᱟᱧᱪᱟᱣ ᱚᱞᱚᱜ ᱯᱟᱲᱦᱟᱣ ᱨᱮ ᱱᱟᱭᱛᱮ ᱱᱟᱯᱟᱭ ᱛᱮᱠᱚ ᱚᱞᱚᱜ ᱯᱟᱲᱦᱟᱣ ᱫᱟᱲᱮᱭᱟᱜ ᱢᱟ, ᱩᱱᱠᱩᱣᱟᱜ ᱰᱟᱦᱟᱨ ᱥᱩᱜᱩᱲᱚᱜ ᱢᱟ, ᱚᱱᱟ ᱠᱷᱟᱹᱛᱤᱨ ᱛᱮ ᱫᱮᱞᱟ ᱵᱚᱱ 23 ᱛᱟᱹᱨᱤᱠᱷ ᱡᱚᱢᱮᱞᱟᱭ᱾ ᱱᱤᱭᱟᱹ ᱥᱟᱸᱫᱮᱥ ᱮᱢ ᱠᱟᱛᱮ ᱤᱧᱟᱹᱜ ᱱᱚᱣᱟ ᱨᱚᱲ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱡᱚᱦᱟᱨ᱾